ᱛᱚ ᱦᱮᱞᱳ ᱜᱟᱛᱮ ᱠᱚ, welcome to my vlog channel. ᱪᱮᱫ ᱞᱮᱠᱟ ᱦᱮᱱᱟᱜ ᱯᱮᱭᱟ? ᱟᱥᱟᱭ ᱠᱤ ᱢᱚᱡᱽ ᱜᱮ ᱦᱮᱱᱟᱜ ᱯᱮᱭᱟ᱾ ᱛᱚ ᱪᱚᱞᱚ, ᱤᱧ ᱦᱚᱸ ᱟᱯᱮᱭᱟᱜ ᱫᱟᱭᱟ ᱫᱩᱞᱟᱹᱲ ᱛᱮ ᱢᱚᱡᱽ ᱜᱮ ᱦᱮᱱᱟᱹᱧᱟ᱾ ᱛᱚ ᱪᱚᱞᱚ, ᱵᱷᱤᱰᱤᱭᱳ ᱵᱚ ᱥᱴᱟᱨᱴ ᱠᱟᱜ ᱨᱮᱜᱮ᱾ ᱛᱚ ᱜᱟᱛᱮ ᱠᱚ, ᱛᱮᱦᱮᱧ ᱫᱚ 14 ᱡᱟᱱᱩᱣᱟᱨᱤ ᱠᱟᱱᱟ ᱟᱨ ᱛᱮᱦᱮᱧ ᱫᱤᱱ ᱜᱮ ᱟᱵᱚ ᱥᱟᱠᱨᱟᱛ ᱧᱩᱛᱩᱢ ᱛᱮ ᱢᱤᱫᱴᱮᱱ ᱥᱮᱸᱫᱽᱨᱟ ᱵᱚ ᱪᱟᱞᱟᱜ ᱛᱟᱦᱮᱱᱟ, ᱵᱩᱨᱩ ᱥᱮᱸᱫᱽᱨᱟ᱾ ᱛᱚ ᱵᱩᱨᱩ ᱥᱮᱸᱫᱽᱨᱟ ᱞᱟᱹᱜᱤᱫ ᱟᱹᱞᱤᱧ ᱞᱤᱧ ᱩᱰᱩᱠ ᱟᱠᱟᱱᱟ ᱟᱨ ᱵᱟᱹᱠᱤ ᱢᱤᱫ ᱵᱟᱨᱭᱟ ᱦᱚᱲ ᱠᱚ ᱞᱟᱦᱟᱭᱮᱱᱟ ᱟᱨ ᱟᱹᱞᱤᱧ ᱦᱚᱸ ᱱᱚᱜᱼᱚᱭ ᱱᱤᱛᱚᱜ ᱞᱤᱧ ᱩᱰᱩᱠ ᱟᱠᱟᱱᱟ᱾ ᱛᱚ ᱱᱤᱛᱚᱜ ᱞᱤᱧ ᱪᱟᱞᱟᱜ ᱠᱟᱱᱟ ᱟᱨ ᱫᱮᱞᱟᱝ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ᱾ ᱞᱤᱧ ᱪᱟᱞᱟᱜ ᱠᱟᱱᱟ ᱟᱨ ᱞᱟᱦᱟ ᱨᱮᱞᱤᱧ ᱩᱫᱩᱜ ᱟᱵᱚᱱᱟ ᱡᱮ ᱚᱠᱟ ᱥᱮᱫ ᱞᱤᱧ ᱪᱟᱞᱟᱜ ᱠᱟᱱᱟ, ᱵᱩᱨᱩ ᱥᱮᱫ᱾ ᱛᱚ ᱚᱱᱟ ᱠᱚᱞᱤᱧ ᱩᱱᱤᱴᱟᱜ ᱞᱟᱜᱟ, ᱩᱱᱤᱴᱟᱜ᱾ ᱱᱩᱭᱴᱟᱜ ᱭᱟ᱾ ᱪᱟᱞᱟᱜ, ᱪᱟᱞᱟᱜ, ᱪᱟᱞᱟᱜ᱾ ᱴᱷᱤᱠ ᱵᱟᱹᱱᱩᱜ ᱛᱟᱭᱟ ᱩᱱᱤ, ᱟᱞᱟᱜᱽ ᱛᱮ ᱤᱫᱤ᱾ ᱦᱮᱸ᱾ ᱠᱟᱹᱥᱤᱭᱟᱹ ᱫᱮ ᱟᱞᱚᱢ ᱢᱟᱜᱟ᱾ ᱛᱚ ᱜᱟᱛᱮ ᱠᱚ, ᱟᱞᱮ ᱱᱤᱛᱚᱜ ᱵᱩᱨᱩ ᱞᱮ ᱫᱮᱡᱚᱜ ᱠᱟᱱᱟ ᱟᱨ ᱧᱮᱞ ᱛᱟᱵᱚᱱ ᱯᱮ, ᱱᱩᱠᱩ ᱱᱚᱛᱮ ᱠᱚ ᱪᱟᱞᱟᱜ ᱠᱟᱱᱟ ᱟᱨ ᱱᱩᱠᱩ ᱱᱚᱛᱮ, ᱱᱩᱠᱩ ᱩᱱᱠᱩ ᱦᱟᱱᱛᱮ ᱨᱮᱠᱚ ᱫᱮᱡᱚᱜ ᱠᱟᱱᱟ᱾ ᱱᱤᱛᱚᱜ ᱵᱩᱨᱩ ᱞᱮ ᱫᱮᱡᱚᱜ ᱠᱟᱱᱟ, ᱚᱱᱟ ᱞᱟᱛᱟᱨ ᱠᱚᱨᱮ ᱠᱷᱚᱱᱟᱜ ᱡᱷᱚᱲᱟ ᱠᱟᱛᱮ ᱯᱷᱤᱨ ᱱᱤᱛᱚᱜ ᱵᱩᱨᱩ ᱞᱮ ᱫᱮᱡᱚᱜ ᱠᱟᱱᱟ᱾ ᱛᱚ ᱫᱮᱞᱟᱝ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ, ᱛᱤᱱᱟᱹᱜ ᱥᱟᱺᱜᱤᱧ ᱞᱮ ᱫᱮᱡᱚᱜ ᱠᱟᱱᱟ᱾ ᱛᱚ ᱜᱟᱛᱮ ᱠᱚ, ᱧᱮᱞ ᱯᱮ ᱛᱤᱱᱟᱹᱜ ᱡᱷᱩᱲ ᱦᱮᱱᱟᱜᱼᱟ, ᱛᱤᱱᱟᱹᱜ ᱡᱷᱩᱲ ᱨᱮ ᱟᱞᱮ ᱞᱮ ᱪᱮᱛᱟᱱ ᱞᱮ ᱪᱟᱞᱟᱜ ᱠᱟᱱᱟ᱾ ᱩᱱᱠᱤᱱ ᱵᱟᱨ ᱦᱚᱲ ᱠᱤᱱ ᱞᱟᱦᱟ ᱟᱠᱟᱱᱟ᱾ ᱠᱳᱱᱳ ᱚᱥᱩᱵᱤᱫᱷᱟ? ᱦᱮᱸ, ᱦᱮᱸ, ᱱᱤᱭᱟᱹ ᱪᱮᱫ ᱫᱟᱨᱮ ᱠᱟᱱᱟ? ᱥᱟᱨᱡᱚᱢ᱾ ᱟᱨ ᱡᱟᱦᱟᱸᱭ ᱠᱚᱯᱮ ᱵᱟᱲᱟᱭ ᱛᱟᱵᱚᱱ ᱠᱷᱟᱱ ᱞᱟᱹᱭ ᱛᱟᱵᱚᱱ ᱯᱮ ᱠᱚᱢᱮᱱᱴ ᱨᱮ᱾ ᱟᱨ ᱤᱧ ᱫᱚ ᱰᱟᱹᱥᱤ ᱰᱟᱹᱥᱤ ᱜᱤᱧ ᱧᱮᱞ ᱴᱷᱤᱠᱮᱫ ᱛᱟᱵᱚᱱᱟ, ᱩᱱᱟᱹᱜ ᱫᱚ ᱵᱩᱨᱩ ᱫᱤᱥᱚᱢ ᱵᱟᱹᱧ ᱦᱮᱡ ᱵᱟᱲᱟ ᱟᱠᱟᱱᱟ, ᱛᱮᱦᱮᱧ ᱜᱤᱧ ᱦᱤᱡᱩᱜ ᱠᱟᱱ ᱛᱟᱵᱚᱱᱟ᱾ ᱟᱨ ᱚᱱᱟᱴᱟᱜ ᱪᱮᱫ ᱠᱟᱱ ᱛᱟᱵᱚᱱᱟ ᱧᱮᱞ ᱛᱟᱵᱚᱱ ᱯᱮ ᱥᱮ᱾ ᱟᱞᱮ ᱵᱟᱡᱟᱨ ᱥᱟᱦᱟᱨ ᱨᱮᱱ ᱵᱟᱞᱟ ᱠᱟᱱᱟᱞᱮ, ᱵᱟᱞᱮ ᱧᱮᱞ ᱴᱷᱤᱠ ᱠᱟᱫᱟ᱾ ᱛᱚ ᱜᱟᱛᱮ ᱠᱚ, ᱥᱟᱹᱨᱤ ᱥᱟᱹᱨᱤ ᱞᱟᱹᱭ ᱟᱯᱮ ᱠᱟᱱᱟ, ᱱᱤᱭᱟᱹ ᱫᱚ ᱥᱟᱨᱡᱚᱢ ᱫᱟᱨᱮ ᱠᱟᱱᱟ ᱟᱨ ᱚᱱᱟᱴᱟᱜ ᱫᱚ ᱢᱟᱫ ᱫᱟᱨᱮ ᱠᱟᱱᱟ᱾ ᱦᱮᱸ, ᱫᱤᱠᱩ ᱫᱚ ᱡᱟᱦᱟᱸ ᱠᱚ ᱢᱮᱛᱟᱜ ᱠᱟᱱ ᱵᱟᱸᱥ᱾ ᱦᱮᱸ, ᱵᱟᱸᱥ᱾ ᱟᱨ ᱡᱩᱫᱤ ᱮᱴᱟᱜ ᱠᱚᱫᱚ ᱟᱞᱚᱯᱮ ᱢᱮᱱᱟ, ᱜᱟᱹᱰᱤ ᱠᱚᱫᱚ ᱵᱟᱝ ᱠᱟᱱᱟ, ᱱᱚᱣᱟ ᱫᱚ ᱫᱟᱨᱮ ᱵᱟᱸᱥ ᱠᱟᱱᱟ᱾ ᱜᱟᱛᱮ ᱠᱚ, ᱱᱚᱰᱮ ᱞᱟᱸᱜᱟ ᱠᱟᱛᱮ ᱞᱮ ᱡᱤᱨᱟᱹᱣ ᱠᱟᱱᱟ, ᱟᱫᱷᱮᱠ ᱫᱩᱨ ᱞᱮ ᱨᱟᱠᱟᱵ ᱠᱟᱱᱟ ᱟᱨ ᱱᱚᱰᱮ ᱞᱮ ᱡᱤᱨᱟᱹᱣ ᱠᱟᱱᱟ ᱟᱨ ᱱᱚᱰᱮ ᱠᱷᱚᱱᱟᱜ ᱯᱷᱤᱨ ᱞᱮ ᱪᱮᱛᱟᱱ ᱞᱮ ᱪᱟᱞᱟᱜᱼᱟ ᱦᱟᱸᱜ ᱱᱚᱸᱰᱮ ᱡᱤᱨᱟᱹᱣ ᱠᱟᱛᱮ᱾ ᱦᱮᱸ, ᱦᱮᱸ, ᱱᱟᱥᱛᱟ ᱵᱟᱞᱟᱜ ᱠᱟᱱᱟᱞᱮ ᱱᱚᱸᱰᱮ᱾ ᱟᱨ ᱱᱚᱸᱰᱮ ᱱᱟᱥᱛᱟ ᱦᱩᱭ ᱠᱟᱛᱮ ᱯᱷᱤᱨ ᱞᱮ ᱪᱟᱞᱟᱜᱼᱟ᱾ ᱱᱩᱠᱩ ᱥᱚᱵ ᱠᱚ ᱫᱩᱲᱩᱵ ᱠᱟᱱᱟ ᱟᱨ ᱤᱧ ᱯᱷᱤᱨ, ᱟᱨ ᱢᱤᱫᱴᱮᱡ ᱫᱚ ᱚᱠᱟ ᱥᱮᱫ ᱫᱟᱹᱲ ᱠᱮᱫ ᱛᱟᱞᱮᱭᱟ᱾ ᱛᱚ ᱴᱷᱤᱠ ᱜᱮᱭᱟ, ᱵᱷᱤᱰᱤᱭᱳ ᱨᱮ ᱵᱮᱱᱟᱣ ᱛᱟᱦᱮᱱ ᱯᱮ, ᱟᱨ ᱪᱮᱛᱟᱱᱤᱧ ᱩᱫᱩᱜ ᱯᱮᱭᱟ, ᱪᱮᱛᱟᱱ ᱨᱮ, ᱪᱮᱛᱟᱱ ᱥᱮᱫ ᱞᱮ ᱫᱮᱡᱚᱜᱼᱟ ᱛᱚᱠᱷᱚᱱ᱾ ᱟᱞᱮ ᱪᱮᱛᱟᱱ ᱥᱮᱫ ᱞᱮ ᱫᱮᱡᱚᱜ ᱠᱟᱱᱟ᱾ ᱪᱮᱛᱟᱱ ᱥᱮᱫ ᱞᱮ ᱫᱮᱡᱚᱜ ᱠᱟᱱᱟ, ᱱᱩᱠᱩ ᱥᱚᱵ ᱠᱚ ᱵᱮᱨᱮᱫ ᱮᱱᱟ, ᱪᱟᱞᱟᱜ ᱠᱟᱱᱟᱞᱮ᱾ ᱛᱚ ᱫᱮᱞᱟ᱾ ᱞᱟᱦᱟ ᱥᱮᱱᱟᱜ ᱱᱟᱡᱟᱨᱟᱧ ᱩᱫᱩᱜ ᱟᱵᱚᱱ ᱠᱟᱱᱟ, ᱪᱮᱫ ᱞᱮᱠᱟ ᱦᱮᱱᱟᱜᱼᱟ᱾ ᱞᱟᱦᱟ ᱥᱮᱫ ᱜᱮ ᱧᱮᱞ ᱢᱮ᱾ ᱱᱩᱠᱩ ᱥᱚᱵ ᱞᱟᱦᱟᱨᱮ ᱠᱟᱭᱟ ᱠᱩᱭ, ᱠᱟᱭᱟ ᱠᱩᱭ ᱠᱟᱛᱮ ᱠᱚ ᱫᱮᱡᱚᱜ ᱠᱟᱱᱟ, ᱪᱮᱫᱟᱜ ᱥᱮ ᱩᱱᱟᱹᱜ ᱜᱮ ᱜᱩᱡᱩᱲ ᱦᱮᱱᱟᱜᱼᱟ᱾ ᱧᱮᱞ ᱫᱟᱯᱮ ᱛᱤᱱᱟᱹᱜ ᱡᱷᱩᱲ ᱦᱮᱱᱟᱜᱼᱟ, ᱠᱟᱰᱟ ᱠᱟᱰᱟ ᱛᱮ ᱛᱟᱵᱚᱜ ᱦᱩᱭᱩᱜ ᱠᱟᱱᱟ᱾ ᱪᱮᱫᱟᱜ? ᱛᱤᱱᱟᱹᱜ ᱭᱟ? ᱦᱟᱭ ᱜᱟᱭᱤᱥ, ᱞᱟᱭᱤᱠ ᱯᱮ ᱟᱨ ᱠᱚᱢᱮᱱᱴ ᱯᱮ ᱟᱨ ᱥᱟᱵᱥᱠᱨᱟᱭᱤᱵ᱾ ᱧᱮᱞ ᱢᱮ, ᱛᱟᱭᱱᱚᱢ ᱠᱟᱱ ᱛᱟᱞᱮ ᱦᱟᱲᱟᱢ ᱦᱚᱲᱴᱟᱜ᱾ ᱛᱚ ᱜᱟᱛᱮ ᱠᱚ, ᱤᱱᱟᱹᱜ ᱠᱚᱥᱴᱚ, ᱡᱤᱱᱫᱮᱜᱤ ᱨᱮ ᱯᱮᱦᱞᱤ ᱵᱟᱨ ᱤᱱᱟᱹᱜ ᱠᱚᱥᱴᱚᱧ ᱧᱟᱢ ᱠᱮᱫᱟ ᱜᱟᱛᱮ ᱠᱚ᱾ ᱦᱮᱸ᱾ उधर दिखाओ, उधर, उधर पूरा नीचे। इतना ऊपर तक चढ़े हैं हम लोग गाइस, अंधेरा दिख रहा है ऊपर से। ᱧᱮᱞ ᱠᱚᱯᱮ, ᱟᱨ ᱩᱱᱟᱹᱜ ᱯᱷᱨᱮᱥ ᱫᱚ ᱵᱟᱝ ᱧᱮᱞᱚᱜ ᱠᱟᱱᱟ, ᱵᱟᱠᱷᱟᱡ ᱱᱚᱰᱮ ᱵᱚᱦᱩᱛ ᱪᱮᱛᱟᱱ ᱛᱮᱠᱚ ᱞᱮ ᱫᱮᱡ ᱠᱟᱱᱟ᱾ ᱧᱮᱞ ᱫᱟᱯᱮ? ᱜᱟᱭᱤᱥ, ᱪᱤᱠᱟᱹᱭᱮᱱᱟᱹᱧ ᱭᱟ, ᱜᱟᱭᱤᱥ, ᱪᱤᱠᱟᱹᱭᱮᱱᱟᱢ ᱭᱟ? ᱠᱚᱲᱟ, ᱱᱟᱹᱭ ᱱᱟᱹᱭ ᱛᱮ ᱪᱤᱠᱟᱹᱜ ᱠᱟᱱ ᱛᱟᱞᱮᱭᱟ, ᱧᱮᱞᱮᱫ ᱛᱟᱵᱚᱱ ᱯᱮ᱾ ᱥᱟᱞᱟ ᱠᱟᱴᱟ ᱠᱚ ᱦᱩᱲᱩᱝ ᱠᱟᱱᱟᱭ᱾ ᱪᱚᱞ, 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 come on. You can do it. You can do it, you can do it. Come on. चल, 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 आगे, आगे बढ़ो। Come on, come on, come on, come on. Come on, fast, come on, fast. ᱦᱤᱡᱩᱜ ᱵᱮᱱ ᱭᱟ᱾ ᱫᱮᱞᱟ ᱭᱟ᱾ ᱫᱮᱞᱟ, ᱫᱮᱞᱟ, ᱫᱮᱞᱟ᱾ ᱛᱚ ᱱᱩᱭ ᱱᱚᱰᱮ ᱡᱤᱨᱟᱹᱣ ᱦᱟᱛᱟᱲ ᱠᱟᱱ ᱛᱟᱞᱮᱭᱟ, ᱪᱮᱫᱟᱜ ᱥᱮ ᱱᱩᱭ ᱛᱷᱟᱠᱟᱣ ᱠᱟᱱᱟᱭ ᱟᱨ ᱠᱟᱥᱚ ᱨᱮ ᱜᱩᱛᱩ ᱠᱟᱱᱟᱭ᱾ ᱜᱩᱛᱩ ᱠᱟᱛᱮ ᱞᱟᱡ ᱠᱚ ᱩᱰᱩᱠ ᱠᱟᱱ ᱛᱟᱭᱟ ᱥᱮ, ᱟᱫᱚ ᱚᱱᱟ ᱠᱚ ᱱᱚᱰᱮ ᱠᱚ ᱴᱨᱤᱴᱢᱮᱱᱴ ᱮᱭᱟ, ᱯᱷᱤᱨ ᱱᱚᱰᱮ ᱠᱷᱚᱱᱟᱜ ᱦᱮᱸ ᱨᱟᱣᱟᱱᱟᱭ᱾ ᱛᱚ ᱫᱮᱞᱟ ᱟᱵᱚ ᱛᱷᱚᱲᱟ ᱵᱚ ᱞᱟᱦᱟ ᱦᱟᱛᱟᱲᱚᱜ ᱠᱟᱱᱟ᱾ ठीक है, जा रहे हैं, जा रहे, जा रहे हैं। हाँ, ᱥᱟᱞᱟ, ᱞᱟᱭᱤᱯᱷ ᱨᱮ ᱯᱷᱟᱨᱥᱴ ᱵᱟᱨ ᱱᱤᱱᱟᱹᱜ ᱠᱚᱥᱴᱚ ᱭᱟ, ᱥᱟᱞᱟ, ᱠᱟᱹᱢᱤ ᱠᱟᱛᱮ ᱨᱮᱦᱚᱸ ᱱᱤᱱᱟᱹᱜ ᱠᱚᱥᱴᱚ ᱫᱚ ᱵᱟᱹᱧ ᱧᱟᱢ ᱠᱟᱫᱟ, ᱞᱮᱠᱤᱱ ᱥᱟᱞᱟ ᱛᱮᱦᱮᱧ ᱡᱮ ᱱᱚᱰᱮ ᱱᱩᱱᱟᱹᱜ ᱠᱚᱥᱴᱚ᱾ ᱪᱮᱫ ᱦᱮᱱᱟᱜ ᱦᱟᱸᱰᱮ? ᱤᱭᱟᱹ ᱦᱮᱱᱟᱜ ᱭᱟ, ᱥᱳᱱᱟ ᱦᱮᱱᱟᱜᱼᱟ, ᱡᱚᱭᱫᱮᱵ? ᱪᱮᱫ ᱦᱮᱱᱟᱜ ᱦᱟᱸᱰᱮ ᱪᱮᱛᱟᱱ ᱨᱮ? ᱥᱳᱱᱟ ᱦᱮᱱᱟᱜᱼᱟ᱾ ᱦᱮᱸ ᱛᱚ, ᱡᱚᱞᱫᱤ ᱡᱩᱫᱤ ᱵᱟᱹᱧ ᱛᱤᱭᱳᱜᱟ ᱥᱮ, ᱛᱚ 250 ᱜᱨᱟᱢ ᱫᱚᱦᱚ ᱟᱹᱧᱟ᱾ ᱪᱮᱫ? ᱪᱤᱞᱤ ᱢᱮᱱᱟᱭᱟ? ᱵᱟᱹᱦᱩ ᱵᱟᱹᱱᱩᱜ ᱠᱚᱭᱟ, ᱪᱩᱲᱤ ᱢᱟᱞᱟ ᱫᱚᱧ ᱪᱤᱠᱟᱹᱭᱮᱭᱟ? ᱜᱟᱛᱮ ᱠᱚ, ᱩᱱᱠᱩ ᱞᱟᱦᱟ ᱞᱟᱦᱟ ᱛᱮᱠᱚ ᱛᱟᱲᱟᱢ ᱮᱫᱟ ᱟᱨ ᱤᱧ ᱛᱟᱭᱱᱚᱢ ᱨᱮ ᱱᱤᱭᱟᱹ, ᱟᱨ ᱵᱟᱹᱠᱤ ᱛᱟᱭᱱᱚᱢ ᱨᱮ ᱦᱮᱱᱟᱜ ᱠᱚᱣᱟ, ᱩᱱᱠᱩ ᱟᱹᱣᱨᱤ ᱠᱚ ᱦᱤᱡᱩᱜᱼᱟ᱾ ᱟᱨᱚ ᱪᱚᱴ ᱱᱤᱭᱟᱹ ᱠᱷᱚᱱᱟᱜ ᱞᱮ ᱫᱮᱡᱚᱜᱼᱟ᱾ ᱦᱮᱸ, ᱱᱤᱭᱟᱹ ᱠᱷᱚᱱᱟᱜ ᱟᱨᱚ ᱪᱚᱴ ᱞᱮ ᱫᱮᱡᱚᱜᱼᱟ᱾ ᱱᱚᱣᱟ ᱠᱚᱨᱮ ᱞᱮ ᱛᱤᱸᱜᱩ ᱵᱟᱲᱟ ᱟᱠᱟᱱᱟ ᱟᱨ ᱠᱚ ᱦᱤᱡᱩᱜ ᱠᱟᱱᱟ ᱥᱚᱵ᱾ ᱟᱨ ᱱᱩᱠᱩ ᱱᱚᱣᱟ ᱠᱚᱨᱮ ᱠᱚ ᱛᱤᱸᱜᱩ ᱵᱟᱲᱟ ᱟᱠᱟᱱᱟ᱾ ᱦᱟᱱᱮ ᱦᱟᱱᱛᱮ ᱨᱮ ᱠᱤᱱ ᱞᱟᱦᱟᱭᱮᱱᱟ ᱩᱱᱠᱤᱱ᱾ ᱦᱟᱹᱱᱤ ᱱᱟᱥᱮᱱᱟᱜ ᱡᱩᱢ ᱠᱟᱛᱮ ᱩᱱᱤ ᱡᱷᱩᱲ ᱦᱟᱱᱟ ᱱᱟᱠᱷᱟ ᱨᱮ ᱧᱮᱞᱚᱜ ᱠᱟᱱᱟᱭ᱾ ᱟᱨ ᱵᱟᱹᱠᱤ ᱱᱩᱠᱩ ᱱᱟᱛᱮ ᱨᱮ ᱛᱤᱸᱜᱩ ᱠᱟᱱᱟᱞᱮ᱾ ᱟᱫᱚ ᱞᱟᱦᱟ ᱥᱮᱫ ᱜᱮᱞᱮ ᱪᱟᱞᱟᱜᱼᱟ᱾ ᱟᱨ ᱱᱚᱰᱮ ᱦᱚᱨ ᱠᱤᱱ ᱵᱮᱱᱟᱣ ᱮᱫᱟ ᱩᱱᱠᱤᱱ ᱫᱚ, ᱦᱚᱨ ᱵᱮᱱᱟᱣ ᱵᱮᱱᱟᱣ ᱛᱮᱠᱤᱱ ᱢᱚᱫᱚᱱ ᱨᱮ᱾ ᱦᱮᱸ, ᱛᱚ ᱦᱟᱹᱱᱤ ᱵᱩᱫᱷᱤ ᱥᱮᱴ ᱦᱚᱸ ᱪᱟᱞᱟᱜ ᱠᱟᱱ ᱛᱟᱞᱮᱭᱟ ᱦᱚᱨ ᱵᱮᱱᱟᱣ ᱞᱟᱹᱜᱤᱫ᱾ ᱛᱚ ᱩᱱᱠᱩ ᱦᱚᱨ ᱠᱚ ᱵᱮᱱᱟᱣ ᱮᱫᱟ ᱟᱨ ᱟᱞᱮ ᱞᱮ ᱪᱟᱞᱟᱜᱼᱟ᱾ ᱛᱚ ᱛᱟᱭᱱᱚᱢ ᱨᱮᱱ ᱵᱟᱹᱠᱤ ᱦᱮᱱᱟᱜ ᱠᱚᱣᱟ ᱦᱤᱡᱩᱜ ᱞᱟᱹᱜᱤᱫ ᱛᱮ, ᱛᱚ ᱩᱱᱠᱩ ᱠᱚ ᱦᱮᱡ ᱞᱮᱱ ᱜᱮ, ᱟᱞᱮ ᱪᱟᱞᱟᱜᱼᱟ᱾ ᱦᱚᱸ, ᱢᱤᱫᱴᱮᱡ ᱢᱤᱫᱴᱮᱡ ᱠᱚ ᱞᱟᱦᱟᱜ ᱠᱟᱱ ᱛᱟᱞᱮᱭᱟ᱾ ᱵᱷᱟᱭᱟ! ᱦᱚᱨ ᱵᱮᱱᱟᱣ ᱵᱮᱱᱟᱣ ᱛᱮ ᱱᱩᱠᱤᱱ ᱦᱚᱸᱠᱤᱱ ᱦᱤᱡᱩᱜ ᱠᱟᱱᱟ᱾ ᱞᱟᱭᱤᱵᱷ᱾ ᱚᱠᱟᱨᱮᱭᱟ ᱵᱳᱛᱚᱞ? ᱛᱚ ᱜᱟᱛᱮ ᱠᱚ, ᱦᱟᱱᱮ ᱦᱚᱨ ᱟᱨ ᱯᱷᱤᱨ ᱞᱮ ᱟᱫ ᱠᱟᱫᱟ, ᱛᱚ ᱚᱱᱟ ᱟᱯᱱᱟᱨ ᱛᱮ ᱵᱮᱱᱟᱣ ᱵᱮᱱᱟᱣ ᱛᱮᱞᱮ ᱪᱟᱞᱟᱜ ᱠᱟᱱᱟ᱾ ᱟᱹᱰᱤ ᱠᱚᱥᱴᱚ ᱜᱟᱛᱮ ᱠᱚ᱾ ᱧᱟᱢ ᱞᱮᱫᱟᱞᱮ ᱰᱟᱦᱟᱨ ᱟᱨ ᱯᱷᱤᱨ ᱞᱮ ᱟᱫ ᱪᱟᱵᱟᱣ ᱠᱟᱫᱟ᱾ ᱛᱚ ᱚᱱᱟ ᱞᱟᱹᱜᱤᱫ ᱦᱟᱱᱛᱮ ᱦᱟᱱᱠᱩ ᱛᱟᱭᱱᱚᱢ ᱨᱮ ᱢᱚᱴᱨᱟ ᱟᱨ ᱤᱭᱟᱹ ᱴᱩᱠᱨᱤ ᱥᱟᱯᱷᱟ ᱟᱹᱜᱩᱭᱫᱟ᱾ ᱛᱚ ᱫᱮᱞᱟ ᱦᱟᱱᱠᱩ ᱞᱟᱦᱟ ᱥᱮᱫ ᱠᱚ ᱪᱟᱞᱟᱜ ᱠᱟᱱᱟ ᱟᱨ ᱯᱷᱤᱨ ᱤᱧ ᱦᱚᱸ ᱞᱟᱦᱟ ᱥᱮᱫ ᱪᱟᱞᱟᱜ᱾ ᱟᱭ! अरे यार, बहुत दिक्कत, फिर भी हार नहीं मानने वाला। जाएंगे तो जाएंगे, ᱪᱟᱞᱟᱜ ᱜᱮᱭᱟᱞᱮ ᱪᱮᱛᱟᱱ᱾ ᱪᱮᱫ ᱟᱢ ᱫᱚ ᱦᱟᱞᱟᱝ ᱤᱫᱤᱭ ᱫᱟ ᱡᱚᱭᱫᱮᱵ? ᱦᱮᱸ? ᱥᱟᱞᱟ ᱱᱤᱛ ᱛᱮᱨᱤᱧ ᱛᱤᱭᱟᱹᱨ ᱠᱟᱱᱟ ᱭᱟ, ᱵᱟᱠᱷᱟᱱ ᱠᱩᱠᱩᱡ ᱠᱩᱠᱩᱡ ᱛᱮ, ᱠᱩᱠᱩᱡ ᱠᱩᱠᱩᱡ ᱛᱮ ᱮᱠᱫᱚᱢ ᱭᱟ, ᱡᱤᱱᱟ ᱦᱟᱨᱟᱢ ᱛᱚᱨᱮᱱ ᱛᱤᱧᱟᱹ ᱭᱟ᱾ ᱥᱟᱞᱟ ᱤᱸᱜᱩ ᱤᱸᱜᱩ ᱛᱮ᱾ ᱭᱟ, ᱦᱟᱯᱮ, ᱭᱟ, ᱦᱟᱯᱮ, ᱯᱷᱮᱰᱚᱜ ᱭᱟ, ᱯᱷᱮᱰᱚᱜ ᱭᱟ, ᱯᱷᱮᱰᱚᱜ ᱭᱟ᱾ ᱦᱮᱸ ᱭᱟ, ᱫᱚᱠᱟᱱ ᱦᱮᱱᱟᱜᱼᱟ, ᱟᱞᱚᱢ ᱪᱤᱱᱛᱟᱹᱭᱟ ᱥᱮ᱾ ᱥᱟᱞᱟ᱾ ᱮᱱᱟᱝ ᱫᱚ ᱠᱩᱭᱩ ᱠᱩᱭᱩ ᱛᱮᱞᱮ ᱦᱤᱡᱩᱜ ᱠᱟᱱ ᱛᱟᱦᱮᱱᱟ᱾ ᱱᱤᱛᱚᱜ ᱫᱚ ᱯᱩᱨᱟᱹ ᱛᱤᱸᱜᱩ ᱛᱤᱸᱜᱩ ᱛᱮᱞᱮ ᱛᱟᱲᱟᱢ ᱫᱟ᱾ ᱟᱫᱚ ᱮᱱᱟᱱ ᱫᱚ ᱮᱠᱫᱚᱢ ᱛᱟᱵᱮᱨ ᱛᱟᱵᱮᱨ ᱛᱮᱞᱮ ᱛᱟᱵᱚᱜ ᱠᱟᱱ ᱛᱟᱦᱮᱱᱟ ᱭᱟ᱾ ᱵᱩᱫᱷᱤ? ᱰᱤᱞᱟᱝ ᱭᱟ᱾ ᱰᱤᱞᱟᱝ ᱭᱟ, ᱠᱟᱰᱟ ᱵᱟᱲᱟᱭ ᱢᱮ᱾ ᱦᱮᱸ, ᱪᱮᱛᱟᱱ ᱥᱮᱫ ᱧᱮᱞ ᱛᱟᱵᱚᱱ ᱯᱮ᱾ ᱵᱩᱫᱷᱤ ᱦᱤᱡᱩᱜ ᱠᱟᱱᱟ ᱥᱮ ᱵᱟᱝ? ᱦᱤᱡᱩᱜ ᱠᱟᱱᱟ᱾ ᱮ ᱵᱩᱫᱷᱤ᱾ ᱦᱮᱸ, ᱪᱮᱛᱟᱱ ᱥᱮᱫ ᱧᱮᱞ ᱛᱟᱵᱚᱱ ᱯᱮ, ᱱᱚᱜᱼᱚ ᱱᱚᱝᱠᱟᱭᱮᱱᱟ᱾ ᱦᱟᱞᱟ ᱛᱤᱱᱟᱹᱜ ᱥᱟᱺᱜᱤᱧ ᱞᱮ ᱦᱮᱡ ᱮᱱᱟ᱾ ᱦᱮᱸ᱾ ᱧᱮᱞ ᱛᱟᱵᱚᱱ ᱢᱮ, ᱢᱟᱞᱚᱭᱮᱥᱤᱭᱟ ᱨᱳᱰ ᱞᱮ ᱧᱟᱢ ᱠᱮᱫᱟ᱾ ᱟᱨ ᱢᱟᱞᱚᱭᱮᱥᱤᱭᱟ ᱨᱳᱰ ᱛᱮ ᱥᱟᱞᱟ ᱥᱚᱵ ᱮᱠᱫᱚᱢ ᱯᱷᱩᱞ ᱥᱯᱤᱰ ᱛᱮᱠᱚ ᱫᱟᱹᱲ ᱫᱟ᱾ ᱣᱟᱦ, ᱦᱟᱭᱣᱮ ᱨᱳᱰ ᱧᱟᱢ ᱠᱟᱱᱟ, ᱦᱟᱭᱣᱮ ᱨᱳᱰ᱾ ᱟᱨ ᱦᱟᱭᱣᱮ ᱨᱳᱰ ᱨᱮ ᱥᱚᱵ ᱯᱷᱩᱞ ᱥᱯᱤᱰ ᱨᱮ ᱮᱠᱫᱚᱢ ᱜᱟᱹᱰᱤ᱾ ᱧᱮᱞ ᱟᱵᱚ ᱛᱤᱱᱟᱹᱜ ᱞᱟᱹᱴᱩ ᱞᱟᱹᱴᱩ ᱥᱟᱨᱡᱚᱢ ᱫᱟᱨᱮ ᱱᱚᱜᱼᱚᱭ᱾ ᱦᱟᱱᱮ᱾ ᱦᱟᱱᱮ ᱥᱟᱨᱡᱚᱢ ᱫᱟᱨᱮ᱾ ᱥᱟᱞᱟ ᱤᱱᱟᱹᱜ ᱪᱚᱴ ᱞᱮ ᱫᱮᱡ ᱠᱟᱱᱟ, ᱵᱩᱡᱽ ᱫᱟᱲᱮᱭᱟᱜᱼᱟ ᱛᱤᱱᱟᱹᱜ ᱪᱚᱴ ᱞᱮ ᱦᱮᱡ ᱠᱟᱱᱟ, ᱛᱟᱠᱤ ᱤᱱᱟᱹᱜ ᱢᱚᱴᱟ ᱢᱚᱴᱟ ᱥᱟᱨᱡᱚᱢ ᱫᱟᱨᱮ ᱞᱮ ᱧᱟᱢ ᱮᱫᱟ᱾ ᱧᱮᱞ ᱯᱮ, ᱱᱚᱜᱼᱚᱭ ᱱᱤᱭᱟᱹ ᱥᱟᱨᱡᱚᱢ ᱫᱟᱨᱮ ᱠᱟᱱᱟ, ᱟᱨ ᱦᱟᱱᱮ ᱱᱟ ᱠᱚ ᱥᱟᱨᱡᱚᱢ ᱫᱟᱨᱮ ᱠᱟᱱᱟ, ᱟᱨ ᱦᱟᱱᱮ ᱦᱟᱱᱛᱮ ᱦᱚᱸ ᱢᱮᱱᱟᱜᱼᱟ, ᱟᱨ ᱱᱩᱠᱩ ᱚᱱᱛᱮ ᱨᱮ᱾ ᱦᱮᱸ, ᱰᱟᱦᱟᱨ ᱢᱟᱵᱚᱱ ᱟᱫ ᱠᱮᱫ᱾ ᱱᱚᱜᱼᱚᱭ ᱡᱮ ᱰᱟᱦᱟᱨ, ᱵᱟᱯ ᱦᱮᱱᱟᱭ ᱥᱮ ᱞᱟᱦᱟᱨᱮ᱾ ᱧᱮᱞ ᱫᱟᱲᱮᱭᱟᱜ ᱯᱮ ᱛᱤᱱᱟᱹᱜ ᱥᱟᱨᱡᱚᱢ ᱫᱟᱨᱮ᱾ ᱟᱨ ᱱᱤᱭᱟᱹ ᱠᱚ ᱢᱟᱜ ᱫᱟᱨᱮ ᱠᱚ ᱢᱟᱜ ᱠᱟᱫᱟ ᱠᱚ, ᱟᱨ ᱦᱟᱱᱛᱮ ᱱᱟᱛᱮ ᱟᱹᱣᱲᱤ ᱜᱮᱠᱚ ᱤᱭᱟᱹ ᱠᱟᱫᱟ, ᱛᱚ ᱚᱱᱟ ᱞᱟᱹᱜᱤᱫ ᱦᱚᱨ ᱠᱚ ᱛᱷᱚᱲᱟ ᱰᱤᱥᱴᱟᱵᱽ ᱢᱟᱨᱟᱣ ᱠᱟᱫ ᱛᱟᱞᱮ᱾ ᱟᱨ ᱤᱱᱟᱹ ᱥᱯᱤᱰ ᱱᱤᱛᱚᱜ ᱠᱚ ᱪᱟᱞᱟᱜ ᱠᱟᱱᱟ, ᱦᱚᱨ ᱧᱟᱢ ᱠᱟᱛᱮ ᱪᱮᱫ ᱩᱱᱠᱩ ᱛᱤᱭᱳᱜ ᱢᱩᱥᱠᱤᱞ᱾ 200 ᱥᱯᱤᱰ ᱛᱮᱠᱚ ᱪᱟᱞᱟᱜ ᱠᱟᱱᱟ ᱮᱠᱫᱚᱢ, ᱥᱚᱵ ᱛᱤᱸᱜᱩᱭᱮᱱᱟ᱾ ᱢᱟᱜ ᱫᱟᱨᱮ ᱠᱚ᱾ ᱟᱨ ᱱᱩᱠᱩ ᱱᱩᱭ ᱡᱚᱢ ᱫᱟ ᱪᱮᱫ ᱠᱟᱲᱢᱟᱜ᱾ ᱱᱤᱭᱟᱹ ᱫᱚ ᱪᱮᱫ ᱫᱟᱨᱮ ᱠᱟᱱᱟ, ᱤᱧ ᱦᱚᱸ ᱵᱟᱹᱧ ᱵᱟᱲᱟᱭᱟ, ᱞᱟᱹᱭ ᱛᱟᱵᱚᱱ ᱯᱮ ᱠᱚᱢᱮᱱᱴ ᱨᱮ᱾ ᱵᱟᱹᱧ ᱵᱟᱲᱟᱭᱟ᱾ ᱪᱮᱫ ᱵᱤᱞᱤ ᱠᱟᱱᱟ? ᱟᱨ ᱱᱩᱭ ᱡᱚᱢᱮᱫ ᱛᱟᱞᱮᱭᱟ᱾ ᱪᱮᱫ ᱵᱤᱞᱤ ᱠᱟᱱᱟ ᱱᱤᱭᱟᱹ? ᱦᱮᱸ, ᱵᱟᱲᱟᱭ ᱠᱷᱟᱡ ᱯᱮ ᱱᱤᱭᱟᱹ ᱨᱮᱱᱟᱜ ᱧᱩᱛᱩᱢ ᱠᱚᱢᱮᱱᱴ ᱨᱮ ᱞᱟᱹᱭ ᱛᱟᱵᱚᱱ ᱯᱮ᱾ ᱱᱚᱜᱼᱚᱭ᱾ ᱱᱤᱭᱟᱹ ᱫᱚ ᱠᱟᱲᱢᱟᱜ ᱡᱚ᱾ ᱦᱚᱸ, ᱠᱟᱲᱢᱟᱜ ᱡᱚ᱾ ᱚ, ᱢᱟᱱᱮ ᱩᱱᱤ ᱫᱚ ᱵᱟᱲᱟᱭ ᱜᱮᱭᱟ, ᱤᱧ ᱫᱚ ᱵᱟᱹᱧ ᱵᱟᱲᱟᱭᱟ᱾ ᱟᱫᱚ ᱩᱱᱤ ᱜᱮ ᱞᱟᱹᱭ ᱠᱮᱫᱟᱭ᱾ ᱟᱹᱰᱤ ᱢᱚᱡᱽ, ᱟᱹᱰᱤ ᱢᱚᱡᱽ ᱥᱤᱵᱤᱞᱟ ᱱᱤᱭᱟᱹ ᱫᱚ, ᱛᱚᱣᱟ ᱢᱮᱱᱟᱜᱼᱟ᱾ चल, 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 आगे बढ़ो। चलो। ᱦᱮᱸ, ᱱᱤᱭᱟᱹ ᱠᱚᱨᱮ ᱠᱷᱚᱱᱟᱜ ᱜᱮ ᱦᱚᱲ ᱢᱟᱜ ᱠᱟᱛᱮ, ᱢᱟᱜ ᱠᱚ ᱤᱫᱤᱭ ᱛᱟᱦᱮᱱᱟ ᱱᱤᱭᱟᱹ ᱠᱚᱨᱮ ᱠᱷᱚᱱᱟᱜ᱾ ᱱᱚᱜᱼᱚᱭ ᱢᱟᱜ ᱫᱟᱨᱮ, ᱟᱨ ᱯᱷᱤᱨ ᱦᱟᱱᱟ ᱱᱟ ᱠᱚᱨᱮ ᱦᱮᱱᱟᱜᱼᱟ, ᱦᱟᱱᱛᱮ ᱨᱮ ᱦᱮᱱᱟᱜᱼᱟ᱾ ᱦᱮᱸ᱾ ᱧᱮᱞᱚᱜ ᱠᱟᱱᱟ, ᱚᱸᱰᱮ ᱵᱚᱱ ᱫᱮᱡᱚᱜᱼᱟ᱾ ᱦᱮᱸ, ᱧᱮᱞ ᱫᱟᱯᱮ, ᱢᱟᱜ ᱠᱚᱠᱚ ᱢᱟᱜ ᱠᱟᱫᱟ᱾ ᱟᱫᱚ ᱪᱟᱵᱟᱭᱮᱱᱟ ᱩᱥᱩᱞ ᱫᱟᱨᱮ ᱫᱚ᱾ ᱦᱟᱱᱟ ᱱᱟᱠᱷᱟ ᱯᱷᱮᱰᱚᱜ ᱢᱮ᱾ ᱦᱟᱭ ᱥᱟᱞᱟ, ᱛᱤᱱᱟᱹᱜ ᱵᱤᱞᱤ ᱠᱟᱱᱟ ᱭᱟ᱾ ᱪᱮᱫ ᱵᱤᱞᱤ ᱠᱟᱱᱟ ᱦᱳ? ᱠᱟᱲᱢᱟᱜ᱾ ᱠᱟᱲᱢᱟᱜ᱾ ᱵᱟᱵᱟ ᱜᱚ, ᱦᱟᱱᱮ ᱪᱮᱫ ᱞᱮᱠᱟ ᱦᱮᱸᱫᱮᱜ ᱠᱟᱱᱟ? ᱦᱮᱸᱫᱮᱜ ᱠᱟᱱᱟ? ᱦᱮᱸ, ᱪᱮᱫ ᱭᱟ ᱦᱮᱸᱫᱮᱜ ᱠᱟᱱᱟ ᱭᱟ? ᱪᱮᱫ ᱮᱢ ᱡᱚᱴᱮᱫ ᱠᱮᱫᱟ? ᱤᱧ ᱮᱴᱟᱜ ᱴᱷᱮᱱ ᱛᱚᱵᱮ ᱦᱮᱸᱫᱮ ᱠᱟᱱᱟ᱾ ᱚᱱᱟ ᱢᱟᱜ ᱮᱢ ᱡᱚᱴᱮᱫ ᱠᱟᱱᱟ, ᱢᱟᱜ᱾ ᱦᱳᱭ᱾ ᱟᱹᱰᱤ ᱦᱮᱲᱮᱢ ᱡᱤᱭᱟ᱾ ᱣᱟ, ᱵᱚᱦᱩᱛ ᱦᱮᱲᱮᱢ ᱠᱟᱱᱟ ᱦᱳ᱾ ᱜᱚᱜ ᱢᱚ, ᱜᱚᱜ ᱢᱚ, ᱚᱸᱰᱮ ᱠᱚ ᱧᱟᱢ ᱫᱟ᱾ ᱪᱮᱫ ᱞᱮᱠᱟᱛᱮ ᱪᱟᱞᱟᱜ ᱩᱱᱤ ᱠᱟᱭᱟ ᱠᱩᱭ ᱠᱷᱟᱡ ᱪᱮᱫ ᱠᱚᱭ ᱦᱟᱞᱟᱝ ᱵᱟᱲᱟᱭᱮᱫᱟ ᱩᱱᱤ ᱨᱮᱸᱜᱮᱡ ᱜᱤᱫᱽᱨᱟᱹ ᱞᱮᱠᱟ᱾ ᱧᱮᱞ ᱠᱤᱱ ᱯᱮ ᱩᱱᱠᱤᱱ ᱫᱚᱢᱮ ᱠᱤᱱ ᱦᱟᱞᱟᱝ ᱵᱟᱲᱟᱭᱮᱫᱟ ᱠᱟᱭᱟ ᱠᱩᱭᱩ᱾ ᱥᱟᱞᱟ ᱟᱞᱮ ᱵᱩᱨᱩ ᱥᱮᱫ ᱨᱮ ᱱᱤᱝᱠᱟ ᱥᱟᱞᱟ ᱡᱚᱢ ᱡᱤᱱᱤᱥ ᱦᱚᱸ ᱧᱟᱢᱚᱜ ᱛᱟᱦᱮᱱᱟ, ᱤᱧ ᱢᱟ ᱵᱟᱹᱧ ᱵᱟᱲᱟᱭ ᱠᱟᱫ ᱛᱟᱦᱮᱸᱱ᱾ ᱧᱮᱞᱮ ᱢᱟᱱᱤ ᱯᱩᱨᱟᱹ ᱦᱟᱞᱟᱝ ᱠᱟᱛᱮ ᱡᱚᱢ ᱵᱟᱲᱟᱭᱮᱫᱟᱭ ᱢᱟ᱾ ᱥᱚᱵ ᱠᱷᱟᱹᱞᱤ ᱱᱤᱛᱚᱜ ᱡᱚᱢ ᱫᱷᱟᱱᱫᱟ ᱨᱮ ᱦᱮᱱᱟᱜ ᱠᱚᱣᱟ᱾ ᱪᱮᱫᱟᱜ ᱥᱮ ᱮᱱᱟᱱ ᱨᱮᱞᱮ ᱫᱮᱡ ᱠᱟᱱᱟ ᱟᱨ ᱩᱱᱠᱩ ᱨᱮᱸᱜᱮᱡ ᱠᱟᱜ ᱠᱚᱣᱟ, ᱚᱱᱟ ᱞᱟᱹᱜᱤᱫ ᱡᱚᱢ ᱨᱮᱱᱟᱜ ᱠᱚ ᱥᱮᱸᱫᱽᱨᱟ ᱵᱟᱲᱟᱭᱮᱫᱟ᱾ ᱟᱨ ᱱᱤᱭᱟᱹ ᱧᱮᱞᱮ ᱢᱮ, ᱦᱟᱹᱬᱩ ᱞᱮᱠᱟ ᱫᱮᱡ ᱠᱟᱱ ᱛᱟᱞᱮ ᱪᱮᱛᱟᱱ᱾ ᱦᱟᱱᱟ ᱦᱟᱱᱠᱟ ᱛᱮ ᱛᱟᱦᱞᱮ᱾ ᱫᱮᱞᱟ, ᱛᱷᱚᱲᱟ ᱡᱷᱟᱹᱞ ᱵᱚᱱ ᱫᱮᱡᱚᱜᱼᱟ, ᱵᱚᱱ ᱛᱷᱚᱲᱟ᱾ ᱱᱟᱜᱼᱟ ᱱᱤᱭᱟᱹ ᱫᱟᱨᱮ᱾ ᱰᱷᱮᱨ ᱜᱮ ᱡᱟᱹᱱᱩᱢ ᱜᱮᱭᱟ᱾ ᱟᱪᱪᱷᱟ, ᱫᱮᱞᱟ᱾ ᱯᱷᱮᱰᱚᱜ ᱢᱮᱭᱟ᱾ ᱟᱭᱳ, ᱟᱭᱳ᱾ ᱥᱟᱞᱟ, ᱱᱚᱜᱼᱚᱸᱰᱮ ᱱᱟᱥᱮᱱᱟᱜ ᱤᱧ ᱦᱟᱛᱨᱟᱣ ᱮᱱᱟ, ᱥᱟᱞᱟ᱾ ᱱᱚᱜᱼᱚ ᱱᱚᱝᱠᱟ ᱛᱮ, ᱱᱚᱜᱼᱚᱭ, ᱠᱟᱴᱟ ᱠᱟᱴᱟ ᱛᱮ᱾ ᱢᱟ ᱡᱚᱞᱫᱤ ᱯᱷᱮᱰᱚᱜ ᱢᱮ, ᱱᱩᱠᱩ ᱚᱱᱛᱮ ᱚᱠᱟ ᱥᱮᱫ ᱠᱚ ᱪᱟᱞᱟᱜ ᱠᱟᱱᱟ, ᱚᱱᱛᱮ ᱵᱚ ᱪᱟᱞᱟᱜᱼᱟ᱾ ᱥᱟᱞᱟ ᱮᱠᱫᱚᱢ ᱯᱟᱨᱤᱥᱟᱱ ᱪᱟᱵᱟᱭᱱᱟᱹᱧ ᱮᱠᱫᱚᱢ ᱜᱚᱨᱚᱢ ᱛᱮ᱾ ᱮ ᱢᱚᱴᱚᱨ! ᱪᱮᱫ ᱦᱚᱸ ᱵᱟᱝ, ᱞᱟᱛᱟᱨ ᱦᱚᱸ ᱵᱟᱹᱧ ᱧᱮᱞ ᱧᱟᱢ ᱞᱮᱫᱟ ᱥᱟᱞᱟ᱾ ᱵᱟᱢ ᱧᱮᱞ ᱧᱟᱢ ᱞᱮᱫᱟ? ᱪᱮᱫ ᱦᱚᱸ ᱵᱟᱝ᱾ ᱠᱷᱟᱹᱞᱤ ᱱᱤᱭᱟᱹ ᱢᱟᱫ ᱫᱟᱨᱮ ᱜᱤᱧ ᱧᱮᱞ ᱞᱮᱫ ᱜᱮ᱾ ᱮᱭ! ᱜᱮᱞᱟ ᱢᱚᱝᱜᱚᱞ! ᱢᱚᱝᱜᱚᱞ! ᱳᱭᱟ ᱰᱟᱦᱟᱨ ᱭᱟ, ᱦᱮᱸ ᱭᱟ, ᱚᱸᱰᱮ ᱜᱮᱭᱟ᱾ ᱛᱚ, ᱱᱚᱜᱼᱚ ᱱᱚᱝᱠᱟᱛᱮ ᱰᱟᱦᱟᱨ ᱦᱮᱱᱟᱜᱼᱟ, ᱱᱟᱛᱮ ᱞᱮ ᱪᱟᱞᱟᱜ ᱠᱟᱱᱟ᱾ ᱯᱷᱤᱨ ᱦᱟᱱᱛᱮ ᱱᱟᱛᱮ ᱠᱷᱟᱹᱞᱤ ᱟᱹᱣᱲᱤ ᱜᱮᱞᱮ ᱥᱮᱸᱫᱽᱨᱟ ᱵᱟᱲᱟᱭᱮᱫᱟ, ᱞᱮᱠᱤᱱ ᱧᱟᱢ ᱫᱚ ᱵᱟᱞᱮ ᱧᱟᱢ ᱮᱫᱟ ᱱᱤᱭᱟᱹ ᱴᱟ᱾ ᱟᱨᱮ, ᱚᱱᱟ ᱡᱷᱟᱨᱟ ᱵᱟᱨᱟ ᱰᱟᱦᱟᱨ ᱛᱮᱜᱮ ᱫᱮᱡ ᱵᱚᱱᱟᱭ ᱦᱟᱸᱜ, ᱤᱧ ᱵᱩᱡᱽ ᱵᱟᱲᱟᱭᱮᱫᱟ᱾ ᱯᱷᱮᱰ ᱵᱚᱱᱟᱭ ᱭᱟ, ᱫᱮᱡ ᱵᱚᱱᱟ ᱫᱚ ᱵᱟᱝ᱾ ᱚᱱᱟ ᱰᱟᱦᱟᱨ ᱜᱮᱛᱚᱧ ᱥᱮᱸᱫᱽᱨᱟᱭᱮᱫᱟ, ᱵᱟᱹᱧ ᱧᱟᱢ ᱮᱫᱟ ᱞᱳᱠᱮᱥᱚᱱ ᱨᱮ᱾ ᱚᱱᱛᱮ ᱨᱮᱜᱮ ᱢᱮᱱᱟᱜᱼᱟ, ᱞᱟᱦᱟ ᱥᱮᱫ ᱨᱮ ᱢᱮᱱᱟᱜᱼᱟ, ᱞᱟᱦᱟ ᱥᱮᱫ ᱨᱮ ᱤᱧ ᱧᱮᱞ ᱛᱩᱫ ᱫᱤᱧ ᱦᱚᱞᱟ᱾ ᱟᱪᱪᱷᱟ, ᱧᱮᱞᱮ ᱛᱟᱞᱮ ᱟᱞᱮ ᱨᱮᱱ ᱵᱷᱚᱵᱤᱥᱥᱚᱵᱟᱱᱤ᱾ ᱦᱚᱞᱟᱧ ᱧᱮᱞ ᱞᱮᱫᱮᱭᱟ, ᱦᱚᱞᱟ᱾ ᱱᱚᱛᱮ ᱨᱮ ᱦᱚᱞᱟ ᱥᱟᱯᱱᱟᱧ ᱧᱮᱞᱮᱫ ᱛᱟᱦᱮᱱᱟ ᱛᱤᱥ᱾ ᱮ, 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 ᱮ᱾ ᱚᱨᱟᱧ ᱢᱮᱭᱟ᱾ ᱢᱮᱱ ᱵᱟᱠᱷᱟᱱ ᱞᱟᱝ ᱦᱮᱡ ᱚᱴᱟᱝ ᱢᱮᱭᱟ᱾ ᱴᱚᱯ ᱨᱮ᱾ ᱧᱮᱞ ᱫᱟᱢ? ᱟᱞᱮ ᱥᱚᱵᱥᱮ ᱴᱚᱯ ᱨᱮ ᱦᱮᱱᱟᱜ ᱞᱮᱭᱟ᱾ ᱦᱟᱞᱟ᱾ ᱮ, ᱨᱟᱹᱯᱩᱫ ᱠᱟᱱᱟ ᱥᱮ ᱭᱟ? ᱛᱤᱱᱟᱹᱜ ᱪᱚᱴ ᱨᱮ ᱱᱤᱢ ᱫᱟᱨᱮᱭᱟ, ᱱᱤᱱᱟᱹᱜ ᱪᱚᱴ ᱨᱮ ᱱᱤᱢ ᱫᱟᱨᱮ᱾ ᱫᱟᱨᱮ ᱨᱮᱱᱟᱜ ᱫᱚ ᱠᱳᱭ ᱴᱷᱤᱠ ᱴᱷᱤᱠᱟᱱᱟ ᱵᱟᱹᱱᱩᱜᱼᱟ᱾ ᱥᱤᱥᱩ ᱫᱟᱨᱮ ᱦᱚᱭᱟ᱾ ᱥᱚᱵᱥᱮ ᱞᱟᱢᱵᱟ ᱫᱟᱨᱮ ᱧᱮᱞ ᱯᱮ᱾ ᱠᱚᱨᱤᱭᱟ᱾ ᱠᱚᱨᱤᱭᱟ᱾ ᱚᱱᱮ ᱟᱸᱡᱤᱨ ᱫᱟᱨᱮᱭᱟ, ᱪᱮᱫ ᱫᱟᱨᱮᱭᱟ? ᱪᱮᱫ ᱫᱟᱨᱮᱭᱟ? ᱡᱷᱟᱱᱰᱟ ᱵᱚᱱ ᱛᱚᱞ ᱦᱚᱴᱚ ᱠᱟᱜ ᱠᱷᱟᱡ? ᱦᱮᱸ᱾ ᱞᱟᱛᱟᱨ ᱠᱷᱚᱡ ᱵᱚᱱ ᱵᱩᱡᱽ ᱧᱟᱢ ᱠᱮᱭᱟ᱾ ᱛᱚ ᱜᱟᱢᱪᱷᱟ ᱛᱟᱦᱮᱱᱟ? ᱤᱧᱟᱹᱜ ᱜᱟᱢᱪᱷᱟ ᱫᱚ ᱵᱟᱭᱟ, ᱱᱟᱣᱟ ᱜᱮ᱾ ᱵᱟᱹᱱᱩᱜᱼᱟ ᱤᱧᱟᱹᱜ, ᱵᱟᱹᱱᱩᱜ᱾ ᱡᱟᱦᱟᱸᱭ ᱚᱲᱟᱜ ᱜᱮᱭᱟ ᱜᱟᱢᱪᱷᱟ ᱩᱱᱤᱭᱟᱜ᱾ ᱜᱩᱸᱡᱤ ᱯᱷᱩᱸᱡᱤ ᱢᱮᱱᱟᱜ ᱛᱟᱯᱮᱭᱟ? ᱜᱩᱸᱡᱤ ᱫᱚ ᱵᱟᱝ, ᱡᱟᱦᱟᱱᱟᱜ ᱢᱤᱫᱴᱮᱡ ᱠᱟᱰᱮᱡ ᱛᱚᱞ ᱠᱟᱜ ᱢᱮ ᱫᱮᱱ᱾ ᱦᱮᱸ, ᱠᱟᱰᱮᱡ ᱫᱚ ᱵᱟᱝ ᱦᱩᱭᱩᱜᱼᱟ᱾ ᱞᱩᱲᱩ ᱮᱲᱟᱝ᱾ ᱦᱮᱸ᱾ ᱦᱮᱸ, ᱟᱨᱟᱜ ᱜᱮ᱾ ᱮ, ᱚᱱᱠᱟᱱ ᱡᱟᱦᱟᱱᱟᱜ ᱤᱭᱟᱹ ᱦᱮᱱᱟᱜᱼᱟ? ᱦᱮᱸ, ᱜᱩᱸᱡᱤ ᱵᱚᱫᱚᱞ ᱮᱢ ᱫᱚᱦᱚ ᱞᱮᱠᱷᱟᱡ ᱫᱚᱦᱚ ᱢᱮ ᱯᱟᱸᱪᱴᱟ᱾ ᱦᱮᱸ, ᱫᱚᱦᱚ ᱦᱚᱴᱚ ᱠᱟᱜ ᱢᱮ᱾ ᱫᱮᱱ᱾ ᱤᱡᱽᱡᱚᱛ ᱨᱮᱱᱟᱜ ᱥᱚᱣᱟᱞ ᱫᱚ ᱵᱟᱝ, ᱱᱚᱣᱟ ᱢᱟ ᱪᱮᱫ ᱠᱚ ᱢᱮᱱ, ᱤᱭᱟᱹ, ᱤᱛᱤᱦᱟᱥ ᱨᱮᱱᱟᱜ ᱤᱭᱟᱹ ᱦᱩᱭᱩᱜ ᱠᱟᱱᱟ᱾ ᱚᱠᱚᱭ ᱠᱟᱞᱟᱨ ᱨᱮᱭᱟᱜ ᱪᱟᱹᱰᱰᱤ ᱯᱮ ᱦᱚᱨᱚᱜ ᱠᱟᱜᱼᱟ? ᱛᱚ, ᱤᱛᱤᱦᱟᱥ ᱨᱮᱱᱟᱜ ᱱᱚᱰᱮ ᱧᱩᱛᱩᱢ ᱚᱞᱚᱜ ᱠᱟᱱᱟ, ᱵᱩᱡᱽ ᱫᱟᱢ? ᱚᱠᱚᱭ ᱪᱚ ᱪᱟᱞᱟᱜ ᱥᱚᱢᱚᱭ ᱱᱤᱢ ᱫᱟᱨᱮ ᱨᱮ ᱫᱟᱹᱛᱟᱹᱱᱤ ᱯᱮᱴᱮᱡ ᱢᱮ᱾ ᱵᱟ, ᱵᱟ᱾ ᱟᱪᱪᱷᱟ, ᱤᱧ ᱦᱚᱧ ᱧᱮᱞ ᱞᱮᱜᱮ ᱢᱟ, ᱵᱟᱠᱷᱟᱱ ᱤᱧᱟᱹᱜ ᱜᱩᱸᱡᱤ ᱵᱚᱱ ᱴᱟᱸᱜᱟᱣ ᱦᱚᱲ ᱠᱟᱜᱼᱟ᱾ ᱦᱟᱯᱮ, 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 ᱦᱟᱯᱮ᱾ ᱦᱮᱸ, ᱟᱫᱚ ᱱᱚᱰᱮ ᱫᱚ ᱵᱟᱭᱟ, ᱞᱟᱹᱴᱩ ᱧᱚᱜ ᱫᱟᱨᱮ ᱨᱮ ᱛᱚᱞ ᱠᱟᱜ ᱢᱮ, ᱟᱨ ᱦᱟᱱᱮ ᱱᱚᱰᱮ ᱢᱟᱜ ᱦᱮᱱᱟᱜ ᱜᱮᱭᱟ᱾ ᱢᱟᱜ ᱢᱮᱱᱟᱜ ᱢᱤᱫᱴᱮᱱ᱾ ᱦᱮᱸ᱾ ᱰᱟᱸᱰᱟ ᱠᱷᱟᱡ ᱢᱚᱥᱛ ᱦᱩᱭ ᱠᱚᱜᱼᱟ, ᱦᱮᱸ ᱥᱮ? ᱦᱮᱸ, ᱟᱫᱚ ᱚᱠᱚᱭ ᱱᱤᱭᱟᱹ ᱫᱚ ᱟᱭᱰᱤᱭᱟ ᱫᱚ ᱞᱟᱜᱟᱣ ᱠᱟᱫᱟ? ᱦᱮᱸ? ᱚᱱᱟ ᱫᱚ ᱚᱲᱟᱜ ᱠᱷᱚᱡ ᱵᱚᱱ ᱯᱨᱳᱜᱨᱟᱢ ᱟᱹᱜᱩ ᱠᱟᱜᱼᱟ᱾ ᱦᱮᱸ᱾ ᱤᱱᱰᱤᱭᱟ ᱡᱷᱟᱱᱰᱟ ᱵᱚᱱ ᱟᱹᱜᱩ ᱵᱟᱲᱟ ᱠᱟᱜ ᱜᱮᱭᱟ᱾ ᱠᱟᱨᱚᱱ ᱚᱱᱟ ᱡᱷᱟᱱᱰᱟ ᱫᱚ ᱥᱚᱵ ᱦᱚᱲᱟᱜ ᱚᱲᱟᱜ ᱨᱮ ᱢᱮᱱᱟᱜᱼᱟ᱾ ᱠᱚᱨᱤᱭᱟ᱾ ᱮᱢ ᱧᱮᱞ ᱧᱟᱢᱚᱜ ᱠᱟᱱᱟ ᱚᱱᱛᱮ ᱠᱷᱚᱡ? ᱱᱤᱢ ᱫᱟᱨᱮ ᱤᱧ ᱦᱚᱸ ᱪᱟᱞᱟᱣ ᱞᱮᱱ ᱥᱮ᱾ ᱵᱟᱝ ᱦᱮᱡ ᱠᱟᱱᱟ, ᱥᱟᱰᱮ ᱠᱟᱱ? ᱵᱟᱝ ᱦᱮᱡ ᱠᱟᱱᱟ᱾ ᱯᱚᱠᱮᱴ ᱨᱮ ᱞᱟᱜᱟᱣ ᱢᱮ᱾ ᱯᱚᱠᱮᱴ ᱵᱟᱝ? ᱟᱨᱮᱢ ᱪᱟᱹᱞᱩ ᱠᱮᱫ ᱜᱮ ᱦᱟᱸᱜ, ᱦᱮᱸ? ᱤᱧᱟᱹᱜ ᱢᱮᱱᱟᱜ ᱛᱤᱧᱟᱹ ᱯᱚᱠᱮᱴ ᱨᱮ᱾ ᱦᱮᱸ ᱛᱚ, ᱦᱟᱱᱟᱴᱟᱜ ᱨᱮᱭᱟ? ᱦᱟᱱᱟᱴᱟᱜ ᱨᱮ ᱯᱚᱭᱥᱟ ᱢᱮᱱᱟᱜᱼᱟ, ᱵᱩᱲᱤ ᱮᱢ ᱞᱮᱠᱷᱟᱱ᱾ ᱟᱭᱟᱜ ᱢᱳᱵᱟᱭᱤᱞ ᱠᱷᱚᱡ ᱢᱮ, ᱟᱭᱟᱜ ᱢᱳᱵᱟᱭᱤᱞ ᱠᱷᱚᱡ ᱢᱮ᱾ ᱦᱮᱸ, ᱫᱮ, ᱟᱢᱟᱜ ᱫᱮ᱾ ᱥᱮ ᱟᱢᱟᱜ ᱛᱟᱢ ᱠᱚᱢ ᱨᱮ᱾ ᱩᱱᱤ ᱵᱟᱯ ᱦᱤᱡᱩᱜᱼᱟ, ᱵᱟᱯ ᱦᱤᱡᱩᱜᱼᱟ ᱤᱧᱟᱹᱜ ᱛᱟᱭᱱᱚᱢ ᱨᱮ᱾ ᱩᱱᱤ ᱵᱟᱯ ᱦᱤᱡᱩᱜᱼᱟ ᱤᱧᱟᱹᱜ ᱛᱟᱭᱱᱚᱢ ᱨᱮ᱾ ᱦᱮᱸ᱾ ᱵᱮᱭᱟᱱᱟ᱾ ᱠᱟᱱᱟᱭ, ᱤᱱᱟᱹ ᱵᱟᱸᱫᱚᱨ ᱜᱤᱫᱽᱨᱟᱹ ᱥᱟᱞᱟ᱾ ᱦᱟᱸᱰᱮ ᱱᱟᱰᱮ ᱩᱲᱤ ᱜᱮ ᱫᱮᱡ ᱵᱟᱲᱟᱭ ᱠᱟᱱᱟᱭ᱾ ᱦᱟᱹᱱᱤ ᱧᱮᱞ ᱢᱮ, ᱦᱟᱹᱱᱤ ᱧᱮᱞ ᱢᱮ, ᱟᱨ ᱦᱟᱱᱮ ᱰᱚᱜᱽ ᱥᱮᱫ ᱜᱮ ᱪᱟᱞᱟᱜ ᱠᱟᱱᱟᱭ᱾ ᱟᱨ ᱥᱟᱞᱟ ᱤᱱᱟᱹᱜ ᱨᱮᱸᱜᱮᱡ ᱠᱟᱱᱟ ᱩᱱᱤ ᱥᱟᱞᱟ, ᱱᱤᱭᱟᱹ ᱯᱟᱞᱦᱟ ᱠᱚ ᱡᱚᱢ ᱫᱟ ᱥᱮ ᱪᱤᱠᱟᱹᱭ ᱫᱟ, ᱩᱱᱤ ᱧᱮᱞ ᱢᱮ ᱰᱚᱜᱽ ᱥᱮᱫ ᱫᱮᱡᱚᱜ ᱠᱟᱱᱟᱭ᱾ ᱟᱨ ᱱᱩᱭ ᱟᱹᱰᱤ ᱡᱳᱨ ᱠᱷᱚᱱᱟᱜ, ᱟᱹᱰᱤ ᱥᱚᱢᱚᱭ ᱠᱷᱚᱱᱟᱜ ᱱᱩᱭ ᱫᱮᱡ ᱨᱮᱱᱟᱜ ᱠᱳᱥᱤᱥ ᱫᱟ, ᱞᱮᱠᱤᱱ ᱫᱮᱡ ᱵᱟᱭ ᱫᱮᱡ ᱫᱟᱲᱮᱭᱟᱜ ᱠᱟᱱᱟᱭ᱾ ᱯᱮᱱ ᱤᱧ ᱦᱚᱨᱚᱜ ᱠᱟᱫᱟ ᱥᱮ ᱥᱟᱞᱟ᱾ ᱱᱩᱭ ᱱᱚᱛᱮ ᱨᱮ ᱨᱟᱢᱟ ᱠᱩᱲᱤᱭ ᱡᱚᱢᱮᱫ ᱛᱟᱞᱮᱭᱟ, ᱨᱳᱦᱤᱛ ᱵᱟᱹᱵᱩ᱾ ᱱᱩᱭ ᱱᱚᱛᱮ ᱨᱮ ᱡᱚᱢᱮᱫ ᱛᱟᱞᱮᱭᱟ, ᱪᱮᱫᱟᱜ ᱥᱮ ᱮᱱᱟᱱ ᱠᱷᱚᱱᱟᱜ ᱫᱮᱡᱚᱜ ᱛᱮᱜᱮ ᱦᱮᱱᱟᱜ ᱞᱮᱭᱟ᱾ ᱟᱨ ᱱᱩᱭ ᱱᱚᱰᱮ ᱧᱟᱢ ᱠᱟᱫᱟᱭ ᱨᱟᱢᱟ ᱠᱩᱲᱤ, ᱟᱨ ᱫᱚᱢᱮ ᱡᱚᱢ ᱫᱟᱭ᱾ ᱟᱨ ᱦᱟᱱᱮ ᱦᱟᱱᱛᱮ ᱨᱮ ᱦᱮᱱᱟᱜ ᱠᱚᱣᱟ, ᱱᱩᱠᱩ ᱫᱚ ᱦᱟᱱᱟ ᱱᱟᱠᱷᱟ ᱡᱷᱩᱲ, ᱦᱟᱱᱟ ᱱᱟᱠᱷᱟ ᱨᱮᱱᱟᱜ ᱠᱚ ᱵᱟᱠᱚ ᱧᱮᱞ ᱧᱟᱢᱚᱜ ᱠᱟᱱᱟ᱾ ᱟᱨ ᱱᱩᱭ ᱫᱚ ᱯᱩᱨᱟᱹ ᱨᱟᱢᱟ ᱠᱩᱲᱤ ᱡᱚᱢ ᱡᱚᱱᱟᱜ ᱠᱟᱱᱟᱭ᱾ ᱟᱨ ᱱᱩᱭ ᱧᱮᱞᱟ, ᱫᱚᱢᱮ ᱡᱳᱨ ᱠᱟᱫᱟᱭ ᱫᱮᱡ ᱞᱟᱹᱜᱤᱫ, ᱞᱮᱠᱤᱱ ᱫᱮᱡ ᱫᱚ ᱵᱟᱭ ᱫᱮᱡ ᱫᱟᱲᱮᱭᱟᱜ ᱠᱟᱱᱟᱭ᱾ ᱵᱟᱝ ᱦᱤᱡᱩᱜ ᱤᱧᱟᱹᱜ ᱛᱚᱨᱟ᱾ ᱜᱚᱜ ᱢᱮᱭᱟᱹᱧ ᱥᱮ? ᱦᱮᱸ? ᱦᱮᱸ ᱭᱟ᱾ ᱜᱚᱜ ᱢᱮᱭᱟᱹᱧ ᱥᱮ ᱭᱟ? ᱦᱮᱸ, ᱩᱱᱤ ᱯᱷᱮᱰᱚᱜ ᱠᱟᱱᱟᱭ᱾ ᱦᱮᱸ? ᱦᱟᱯᱳᱭ ᱭᱟ᱾ ᱚᱱᱟ ᱫᱚ ᱪᱮᱫ? ᱢᱚᱡᱽ ᱛᱮ ᱫᱮᱡᱚᱜ ᱯᱮ᱾ ᱦᱮᱸ᱾ ᱥᱟᱞᱟ ᱦᱟᱱᱛᱮ ᱜᱤᱰᱤ ᱢᱮ᱾ ᱦᱟᱱᱛᱮ ᱜᱤᱰᱤ ᱢᱮ, ᱤᱧ ᱴᱷᱮᱡ ᱟᱞᱚᱢ ᱜᱤᱰᱤᱭᱟ᱾ ᱦᱟᱱᱛᱮ ᱜᱤᱰᱤ ᱢᱮ᱾ ᱥᱟᱞᱟ ᱱᱩᱭ ᱫᱚ ᱜᱚᱡ ᱩᱛᱟᱹᱨ ᱵᱚᱱᱟᱭᱟ᱾ ᱟᱢ ᱴᱷᱮᱡ ᱯᱮ, ᱟᱢ ᱴᱷᱮᱡ ᱧᱩᱨᱩᱜᱼᱟ, ᱚᱪᱚᱜ, ᱚᱪᱚᱜ, ᱚᱪᱚᱜ ᱢᱮᱭᱟ᱾ ᱵᱟᱝ ᱧᱩᱨᱩᱜᱼᱟ, ᱞᱮᱠᱤᱱ ᱧᱩᱨᱩᱜᱼᱟ ᱡᱟᱦᱟᱸ ᱞᱮᱱᱠᱷᱟᱱ ᱵᱟᱥ᱾ ᱦᱟᱯᱮ, ᱦᱟᱯᱮ, ᱦᱟᱯᱮ᱾ Brake, brake. ᱮᱢᱟ᱾ ᱢᱟ ᱜᱤᱰᱤ᱾ ᱜᱤᱰᱤ ᱢᱮᱭᱟ᱾ ᱚᱸᱰᱮ ᱫᱩᱲᱩᱵ ᱠᱟᱱᱟᱭ ᱯᱩᱨᱟᱹ ᱛᱷᱟᱠᱟᱣ ᱤᱭᱟᱹᱛᱮ, ᱟᱨ ᱩᱱᱠᱩ ᱦᱟᱱᱛᱮ ᱱᱟᱛᱮ ᱪᱮᱫ ᱠᱚ ᱥᱮᱸᱫᱽᱨᱟᱭᱮᱫᱟ ᱩᱱᱠᱩ ᱚᱱᱛᱮ᱾ ᱟᱨ ᱱᱩᱭ ᱱᱚᱛᱮ ᱪᱮᱫ ᱮ ᱪᱤᱠᱟᱹ ᱤᱭᱟᱹᱭᱮᱫᱟᱭ, ᱫᱮᱡᱚᱜ ᱤᱭᱟᱹᱛᱮ ᱚᱱᱟ ᱥᱟᱯᱷᱟᱭᱮᱫᱟᱭ᱾ ᱟᱨ ᱱᱩᱭ ᱱᱚᱛᱮ ᱧᱮᱞᱮ ᱯᱮ, ᱚᱠᱟᱨᱮ ᱫᱮᱡ ᱫᱮᱡ ᱛᱮ ᱡᱚᱢ ᱫᱟᱭ᱾ ᱥᱟᱞᱟ ᱤᱱᱟᱹᱜ ᱢᱚᱡᱽ ᱟᱹᱭᱠᱟᱹᱜ ᱛᱟᱦᱮᱱᱟ ᱚᱱᱟ ᱨᱟᱢᱟ ᱠᱷᱩᱲᱤ ᱛᱚ, ᱚᱱᱟ ᱤᱭᱟᱹᱛᱮ ᱫᱮᱡ ᱫᱮᱡ ᱛᱮ ᱯᱩᱨᱟᱹ ᱡᱚᱢ ᱫᱟᱭ᱾ ᱥᱚᱵ ᱦᱟᱱᱛᱮ ᱱᱟᱛᱮ ᱚᱠᱟ ᱥᱮᱫ ᱪᱷᱤᱛᱤᱨ ᱵᱤᱛᱤᱨ ᱠᱚ ᱪᱟᱞᱟᱣ ᱟᱠᱟᱱ ᱛᱟᱞᱮᱭᱟ᱾ ᱤᱧ ᱫᱟᱨᱮ ᱨᱮᱧ ᱫᱮᱡ ᱠᱟᱱᱟ, ᱫᱟᱨᱮ ᱠᱷᱚᱱᱟᱜ ᱱᱟᱡᱟᱨᱟ ᱱᱚᱜᱼᱚ ᱱᱚᱝᱠᱟ ᱧᱮᱞ ᱛᱟᱵᱚᱱ ᱯᱮ᱾ ᱟᱨ ᱪᱤᱢᱱᱤ ᱦᱟᱱᱮ ᱛᱷᱚᱲᱟ ᱛᱷᱚᱲᱟ ᱧᱮᱞᱚᱜ ᱠᱟᱱᱟ, ᱟᱨ ᱩᱱᱠᱩ ᱦᱟᱱᱛᱮ ᱨᱮᱦᱚᱸ ᱫᱟᱨᱮ ᱨᱮᱠᱚ ᱫᱮᱡ ᱠᱟᱱ ᱛᱟᱞᱮᱭᱟ᱾ ᱛᱚ ᱩᱱᱟᱹᱜ ᱢᱚᱡᱽ ᱪᱮᱛᱟᱱ ᱠᱷᱚᱱ ᱩᱱᱟᱹᱜ ᱢᱚᱡᱽ ᱫᱚ ᱵᱟᱝ ᱧᱮᱞᱚᱜ ᱠᱟᱱᱟ, ᱧᱮᱞ ᱛᱟᱵᱚᱱ ᱯᱮ᱾ ᱛᱚ ᱜᱟᱛᱮ ᱠᱚ, ᱱᱤᱛᱚᱜ ᱟᱞᱮ ᱱᱚᱰᱮ ᱠᱷᱚᱱᱟᱜ ᱯᱷᱮᱰᱚᱜᱼᱟ᱾ ᱚᱠᱟ ᱥᱮᱫ ᱞᱮᱠᱟᱛᱮ ᱯᱷᱮᱰᱚᱜᱼᱟ, ᱦᱚᱨ ᱯᱷᱤᱨ ᱥᱮᱸᱫᱽᱨᱟ ᱥᱮᱸᱫᱽᱨᱟ ᱛᱮ ᱯᱷᱮᱰ ᱦᱩᱭᱩᱜ ᱛᱟᱞᱮᱭᱟ᱾ ᱚᱱᱠᱟ ᱜᱮ ᱡᱟᱦᱟᱸ ᱞᱮᱠᱟ ᱛᱮᱞᱮ ᱫᱮᱡ ᱞᱮᱱᱟ, ᱚᱱᱠᱟ ᱜᱮ ᱦᱚᱨ ᱥᱮᱸᱫᱽᱨᱟ ᱥᱮᱸᱫᱽᱨᱟ ᱛᱮ ᱯᱷᱮᱰ ᱦᱩᱭᱩᱜ ᱛᱟᱞᱮᱭᱟ᱾ ᱛᱚ ᱚᱠᱟ ᱥᱮᱫ ᱞᱮᱠᱟ ᱛᱮᱞᱮ ᱯᱷᱮᱰᱚᱜ ᱠᱟᱱᱟ, ᱫᱮᱞᱟᱝ ᱵᱚᱱ ᱧᱮᱞᱟ ᱟᱨ ᱤᱧ ᱩᱫᱩᱜ ᱟᱵᱚᱱᱟ ᱠᱤ ᱚᱠᱟ ᱥᱮᱫ ᱞᱮᱠᱟ ᱛᱮᱞᱮ ᱯᱷᱮᱰᱚᱜ ᱠᱟᱱᱟ᱾ ᱛᱚ ᱴᱷᱤᱠ ᱜᱮᱭᱟ, ᱫᱮᱞᱟᱝ ᱛᱚᱵᱮ᱾ ᱱᱩᱠᱩ ᱥᱚᱵ ᱠᱚᱲᱟ ᱠᱚ ᱦᱮᱱᱟᱜ ᱠᱚᱣᱟ, ᱟᱨ ᱞᱮ ᱯᱷᱮᱰᱚᱜᱼᱟ ᱚᱠᱟ ᱥᱮᱫ ᱞᱮᱠᱟᱛᱮ, ᱫᱮᱞᱟᱝ ᱵᱚ ᱯᱷᱮᱰᱚᱜᱼᱟ ᱚᱠᱟ ᱥᱮᱫ ᱞᱮᱠᱟᱛᱮ᱾ ᱥᱴᱟᱨᱴ ᱠᱮᱫᱟ᱾ ᱩᱱᱠᱩ ᱯᱷᱮᱰᱚᱜ ᱠᱚ ᱥᱴᱟᱨᱴ ᱠᱮᱫᱟ᱾ ᱟᱨ ᱱᱩᱠᱩ ᱦᱚᱸᱠᱚ ᱯᱷᱮᱰᱚᱜ ᱞᱟᱹᱜᱤᱫ᱾ ᱟᱨ ᱚᱱᱠᱟ ᱛᱮᱜᱮ ᱞᱮ ᱯᱷᱮᱰᱚᱜᱼᱟ᱾ ᱩᱱᱠᱩ ᱡᱟᱦᱟᱸ ᱥᱮᱫ ᱞᱮ ᱯᱷᱮᱰᱚᱜᱼᱟ, ᱚᱱᱠᱟ ᱛᱮᱜᱮ ᱞᱮ ᱯᱷᱮᱰᱚᱜᱼᱟ᱾ ᱮ, ᱫᱮᱞᱟᱭᱟ᱾ ᱩᱱᱠᱩ ᱥᱟᱞᱟ ᱛᱤᱱᱟᱹᱜ ᱯᱚᱨᱮᱥᱟᱱ ᱦᱮᱱᱟᱜᱼᱟ᱾ ᱱᱚᱜᱼᱚᱭ ᱟᱞᱮ ᱨᱮᱱ ᱵᱩᱫᱷᱤ ᱥᱮᱴ᱾ ᱫᱮᱞᱟ ᱵᱩᱫᱷᱤ, ᱛᱟᱲᱟᱢ ᱢᱮ᱾ ᱛᱚ ᱪᱤᱠᱟᱹᱭᱟᱢ, ᱫᱮᱡ ᱦᱩᱭ ᱠᱟᱱᱟ, ᱛᱚᱠᱷᱚᱱ ᱯᱷᱮᱰ ᱛᱚ ᱦᱩᱭᱩᱜ ᱜᱮᱭᱟ᱾ ᱛᱚ ᱚᱱᱟ ᱤᱭᱟᱹᱛᱮ ᱡᱟᱦᱟᱸ ᱞᱮᱠᱟᱛᱮ ᱞᱮ ᱯᱷᱮᱰᱚᱜ ᱠᱟᱱᱟ, ᱚᱱᱠᱟ ᱠᱚᱥᱴᱚ ᱢᱚᱥᱴᱚ ᱛᱮ ᱞᱮ ᱫᱮᱡ ᱞᱮᱱᱟ᱾ ᱱᱤᱛᱚᱜ ᱦᱚᱸ ᱯᱷᱮᱰᱚᱜ ᱴᱟᱭᱤᱢ ᱦᱚᱸ ᱠᱚᱥᱴᱚ ᱢᱚᱥᱴᱚ ᱛᱮᱜᱮ ᱯᱷᱮᱰ ᱦᱩᱭᱩᱜ ᱠᱟᱱᱟ᱾ ᱛᱚ ᱦᱟᱹᱱᱠᱩ ᱠᱚ ᱞᱟᱦᱟ ᱨᱮᱠᱚ ᱪᱟᱞᱟᱜ ᱠᱟᱱᱟ ᱟᱨ ᱤᱧ ᱱᱚᱛᱮ ᱨᱤᱧ ᱫᱩᱲᱩᱵ ᱠᱟᱱᱟ, ᱪᱮᱫᱟᱜ ᱥᱮ ᱛᱟᱲᱟᱢ ᱛᱟᱲᱟᱢ ᱛᱮ ᱛᱷᱟᱠᱟᱣ ᱜᱤᱧ ᱟᱹᱭᱠᱟᱹᱣ ᱮᱫᱟ᱾ ᱛᱚ ᱚᱱᱟ ᱤᱭᱟᱹᱛᱮ ᱛᱷᱚᱲᱟ ᱤᱧ ᱫᱚ ᱛᱟᱭᱱᱚᱢ ᱛᱟᱭᱱᱚᱢ ᱛᱮᱜᱤᱧ ᱪᱟᱞᱟᱜ ᱠᱟᱱ ᱛᱟᱵᱚᱱᱟ᱾ ᱟᱨ ᱦᱚᱨᱴᱟᱜ ᱦᱚᱸ ᱵᱟᱹᱲᱤᱡ ᱠᱷᱟᱨᱟᱯ ᱧᱚᱜ ᱜᱮᱭᱟ᱾ ᱦᱮᱸ? ᱧᱮᱞ ᱫᱟᱯᱮ᱾ ᱤᱧᱟᱹᱜ ᱱᱚᱜᱼᱚᱭ ᱜᱷᱟᱥᱲᱟ ᱜᱷᱟᱥᱲᱟ ᱛᱤᱧ ᱯᱷᱮᱰᱚᱜ ᱠᱟᱱ ᱛᱟᱵᱚᱱᱟ᱾ ᱪᱮᱫᱟᱜ ᱠᱤ ᱡᱩᱫᱤᱢ ᱞᱮᱸᱡᱮᱲ ᱮᱢᱟᱱ ᱞᱮᱱᱠᱷᱟᱡ ᱵᱟᱝ, ᱮᱠᱫᱚᱢ ᱞᱟᱛᱟᱨᱮᱢ ᱜᱩᱲᱜᱟᱹᱣ ᱧᱩᱨᱦᱟᱹ ᱩᱛᱟᱹᱨᱚᱜᱼᱟ ᱮᱠᱫᱚᱢ᱾ ᱧᱮᱞ ᱫᱟᱯᱮ ᱛᱤᱱᱟᱹᱜ ᱨᱤᱠᱥ ᱯᱷᱮᱰ ᱨᱮᱱᱟᱜ᱾ ᱛᱚ ᱚᱱᱟ ᱤᱭᱟᱹᱛᱮ ᱮᱠᱫᱚᱢ ᱥᱟᱵ ᱥᱟᱵ ᱛᱮ ᱮᱠᱫᱚᱢ ᱯᱷᱮᱰᱚᱜ ᱠᱟᱱ ᱛᱟᱵᱚᱱᱟ᱾ ᱛᱚ ᱧᱮᱞ ᱥᱚᱵ ᱦᱚᱲ ᱚᱱᱠᱟ ᱜᱮ ᱮᱠᱫᱚᱢ ᱥᱟᱵ ᱥᱟᱵ ᱠᱚ ᱯᱷᱮᱰᱚᱜ ᱠᱟᱱᱟ᱾ ᱪᱮᱫᱟᱜ ᱥᱮ ᱟᱹᱰᱤ ᱨᱤᱠᱥ ᱜᱮᱭᱟ᱾ ᱪᱮᱫᱟᱜ ᱥᱮ ᱞᱮᱸᱡᱮᱲ ᱢᱮᱸᱡᱮᱲ ᱞᱮᱱᱠᱷᱟᱡ᱾ ᱦᱮᱸ, ᱟᱨ ᱛᱮᱦᱮᱧ ᱫᱚ ᱟᱫᱚ ᱱᱚᱣᱟ ᱧᱮᱞ ᱫᱟᱯᱮ, ᱱᱤᱭᱟᱹ ᱫᱚ ᱠᱟᱱᱟ ᱮᱠᱫᱚᱢ ᱚᱠᱟᱨᱮ ᱛᱟᱜ ᱦᱩᱭᱩᱜ ᱠᱟᱱᱟ, ᱚᱸᱰᱮ ᱫᱚ ᱪᱮᱫ ᱞᱮᱠᱟᱛᱮ ᱛᱟᱜ ᱦᱩᱭᱩᱜᱼᱟ, ᱵᱟᱝ ᱛᱟᱜ ᱦᱩᱭᱩᱜᱼᱟ᱾ ᱧᱮᱞ ᱢᱮ, ᱱᱩᱭ ᱪᱮᱫ ᱞᱮᱠᱟᱭ ᱛᱟᱵᱚᱜ ᱠᱟᱱᱟ, ᱧᱮᱞ ᱛᱟᱵᱚᱱ ᱯᱮ᱾ ᱟᱨ ᱤᱧ ᱦᱚᱸ ᱚᱸᱰᱮ ᱪᱮᱫ ᱞᱮᱠᱟᱛᱮᱧ ᱛᱟᱵᱚᱜ ᱛᱟᱵᱚᱱᱟ, ᱩᱱᱤ ᱧᱮᱞ ᱢᱮ, ᱛᱟᱜ ᱮᱱ ᱛᱟᱵᱚᱱᱟ, ᱯᱷᱤᱨ ᱤᱧ ᱦᱚᱸᱧ ᱛᱟᱵᱚᱜ ᱛᱟᱵᱚᱱᱟ᱾ ᱫᱮᱞᱟᱝ ᱵᱚ ᱛᱟᱜ ᱞᱮᱱ ᱜᱮ᱾ ᱦᱮᱞᱟ᱾ ᱛᱚ ᱯᱷᱟᱭᱱᱟᱞᱤ ᱜᱟᱛᱮ ᱠᱚ, ᱤᱧ ᱦᱚᱸᱧ ᱛᱟᱜ ᱮᱱ ᱛᱟᱵᱚᱱᱟ ᱚᱸᱰᱮ ᱜᱮ᱾ ᱛᱟᱦᱚᱞᱮ ᱱᱤᱱᱟᱹᱜ ᱠᱚᱥᱴᱚ᱾ ᱛᱚ ᱜᱟᱛᱮ ᱠᱚ, ᱟᱨ ᱛᱷᱚᱲᱟ ᱜᱟᱱ ᱞᱮ ᱛᱤᱭᱳᱜ ᱞᱮᱠᱷᱟᱡ ᱞᱮ ᱯᱷᱮᱰᱚᱜᱼᱟ᱾ ᱱᱚᱣᱟ ᱞᱮ ᱛᱤᱭᱳᱜ ᱴᱷᱤᱠ ᱠᱟᱫᱟ᱾ ᱛᱚ ᱫᱮᱞᱟᱝ, ᱟᱨ ᱛᱷᱚᱲᱟ ᱜᱟᱱ ᱵᱟᱹᱠᱤ ᱦᱮᱱᱟᱜ ᱯᱷᱮᱰᱚᱜ ᱛᱮ᱾ ᱛᱚ ᱫᱮᱞᱟᱝ ᱵᱚᱱ ᱯᱷᱮᱰ ᱞᱮᱱ ᱜᱮ᱾ ᱛᱚ ᱜᱟᱛᱮ ᱠᱚ, ᱟᱞᱮ ᱯᱷᱟᱭᱱᱟᱞᱤ ᱮᱠᱫᱚᱢ ᱞᱟᱛᱟᱨ ᱞᱮ ᱯᱷᱮᱰ ᱮᱱᱟ᱾ ᱱᱚᱜᱼᱚᱭ ᱧᱮᱞ ᱫᱟᱲᱮᱭᱟᱜ ᱯᱮ, ᱱᱚᱜᱼᱚᱭ ᱯᱷᱟᱭᱱᱟᱞ ᱞᱮ ᱯᱷᱮᱰ ᱮᱱᱟ, ᱱᱩᱠᱩ ᱚᱱᱛᱮ ᱨᱮᱠᱚ ᱛᱤᱸᱜᱩ ᱟᱠᱟᱱᱟ᱾ ᱛᱚ ᱯᱷᱟᱭᱱᱟᱞ ᱟᱞᱮ ᱞᱟᱛᱟᱨ ᱞᱮ ᱯᱷᱮᱰ ᱮᱱᱟ᱾ ᱟᱨ ᱛᱚ ᱜᱟᱛᱮ ᱠᱚ, ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱡᱚᱭ ᱦᱤᱱᱫ, ᱡᱚᱭ ᱡᱚᱦᱟᱨ᱾ ᱟᱨ ᱤᱧ ᱛᱚᱨᱚᱯ ᱥᱮᱱ ᱡᱚᱦᱟᱨ ᱜᱮ᱾ ᱟᱨ ᱧᱟᱯᱟᱢ ᱵᱚ ᱱᱮᱠᱥᱴ ᱵᱷᱤᱰᱤᱭᱳ ᱨᱮ᱾ ᱛᱚ ᱴᱷᱤᱠ ᱜᱮᱭᱟ, ᱡᱚᱦᱟᱨ ᱡᱚᱛᱚ ᱜᱮ᱾